ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱧᱤᱫᱟᱹ ᱵᱷᱤᱛᱤᱨ ᱨᱮ ᱩᱭᱦᱟᱹᱨ ᱟᱹᱪᱩᱨ ᱠᱟᱛᱮᱫ ᱟᱹᱰᱤ ᱜᱟᱱ ᱵᱚᱦᱚᱜ ᱠᱚ ᱴᱮᱱᱥᱚᱱ ᱤᱧ ᱵᱩᱡᱷᱟᱹᱣ ᱠᱮᱜᱼᱟ, ᱚᱱᱟ ᱠᱷᱟᱹᱛᱤᱨ ᱱᱚᱣᱟ ᱵᱷᱤᱰᱤᱭᱳᱧ ᱵᱮᱱᱟᱣᱮᱜᱼᱟ᱾ ᱟᱨ ᱱᱚᱣᱟ ᱵᱷᱤᱰᱤᱭᱳ ᱨᱮᱫᱚ ᱟᱹᱰᱤ ᱵᱟᱝ ᱴᱷᱤᱠ ᱠᱟᱛᱷᱟᱧ ᱢᱮᱛᱟ ᱠᱚ ᱞᱟᱹᱜᱤᱫᱼᱟ ᱯᱚᱞᱤᱴᱤᱠᱟᱞ ᱞᱤᱰᱟᱨ᱾ ᱥᱟᱹᱨᱤᱜᱮ ᱵᱚᱭᱦᱟ ᱢᱤᱥᱤ ᱠᱚ, ᱟᱹᱰᱤ ᱵᱟᱝ ᱴᱷᱤᱠ ᱠᱟᱛᱷᱟᱧ ᱢᱮᱛᱟ ᱠᱚ ᱞᱟᱹᱜᱤᱫᱼᱟ᱾ ᱠᱷᱟᱨᱟᱯ ᱯᱮ ᱵᱩᱡᱷᱟᱹᱣ ᱠᱮᱫ, ᱵᱮᱥ ᱯᱮ ᱵᱩᱡᱷᱟᱹᱣ ᱠᱮᱫ, ᱛᱮᱦᱮᱧ ᱫᱚ ᱵᱟᱹᱧ ᱵᱟᱛᱟᱣ ᱜᱮᱭᱟ᱾ ᱡᱟᱦᱟᱸ ᱡᱚ ᱮᱴᱠᱮᱴᱚᱬᱮ ᱦᱩᱭᱮᱱ ᱫᱚ, ᱵᱟᱹᱦᱩ ᱛᱤᱠᱤᱱ ᱠᱤᱱ ᱵᱚᱸᱜᱟ ᱛᱟᱞᱟᱭᱮᱱ ᱫᱚ, ᱡᱟᱦᱟᱸ ᱠᱷᱚᱵᱚᱨ ᱟᱵᱚ ᱵᱚᱱ ᱟᱸᱡᱚᱢ ᱠᱟᱜᱼᱟ, ᱮᱥᱥᱤᱵᱤ ᱢᱮᱰᱤᱠᱮᱞ ᱡᱟᱦᱟᱸ ᱠᱚᱴᱚᱠ ᱨᱮᱠᱤᱱ ᱴᱨᱤᱴᱢᱮᱱᱴᱚᱜ ᱠᱟᱱ ᱛᱟᱦᱮᱸᱜᱼᱟ, ᱵᱤᱡᱚᱭ ᱠᱩᱢᱟᱨ ᱜᱚᱢᱠᱮ ᱛᱤᱠᱤᱱ ᱠᱤᱱ ᱤᱫᱤ ᱞᱮᱫ ᱠᱤᱱᱟ, ᱩᱱᱠᱤᱱ ᱵᱟᱹᱦᱩ ᱦᱚᱲ ᱛᱤᱠᱤᱱ, ᱩᱱᱠᱤᱱᱟᱜ ᱜᱚᱱᱴᱷᱮ ᱨᱮ ᱯᱷᱩᱞᱟᱹᱣ ᱞᱮᱱᱟ, ᱩᱱᱠᱤᱱ ᱡᱟᱦᱟᱱᱟᱜ ᱜᱮ ᱮᱴᱠᱮᱴᱚᱬᱮ ᱠᱷᱟᱹᱛᱤᱨ ᱚᱱᱟ ᱚᱯᱟᱨᱮᱥᱚᱱ ᱦᱩᱭᱩᱜ ᱚᱠᱛᱚ ᱩᱱᱠᱤᱱ, ᱦᱩᱭᱩᱜ ᱚᱠᱛᱚ ᱢᱟ ᱵᱟᱝᱟ, ᱦᱩᱭ ᱵᱚᱨᱟᱛ ᱠᱟᱛᱮᱫ ᱚᱱᱟ ᱠᱚ ᱛᱚᱞ ᱞᱮᱜᱼᱟ, ᱡᱟᱦᱟᱸ ᱚᱱᱟ ᱨᱮᱱᱟᱜ ᱡᱚᱱᱛᱨᱚᱱᱟ, ᱡᱟᱦᱟᱸ ᱚᱱᱟ ᱨᱮᱱᱟᱜ ᱠᱚᱥᱴᱚ, ᱚᱱᱟ ᱵᱟᱹᱠᱤᱱ ᱥᱟᱦᱟᱣ ᱫᱟᱲᱮᱭᱟᱜᱼᱟ᱾ ᱛᱟᱨᱯᱚᱨᱮ ᱵᱞᱟᱰ ᱠᱚᱦᱚᱸ ᱥᱚᱨᱴ ᱛᱟᱦᱮᱸᱜᱼᱟ, ᱚᱱᱟ ᱠᱷᱟᱹᱛᱤᱨ ᱠᱤᱱ ᱵᱟᱹᱜᱤᱭᱟᱜ ᱵᱚᱱᱟ, ᱥᱚᱨᱚᱜᱽᱯᱩᱨᱤ ᱛᱮᱠᱤᱱ ᱪᱟᱞᱟᱣᱮᱱᱟ᱾ ᱛᱚ ᱱᱚᱣᱟ ᱵᱟᱠᱷᱨᱟ ᱚᱠᱚᱭ ᱫᱟᱹᱭ? ᱛᱮᱦᱮᱧᱟᱜ ᱵᱷᱤᱰᱤᱭᱳ ᱨᱮᱫᱚ ᱱᱚᱜᱼᱚᱭ ᱱᱚᱣᱟ ᱤᱧ ᱫᱚ ᱞᱟᱹᱞᱟᱹᱭ ᱵᱟᱠᱷᱨᱟᱧ ᱦᱮᱡ ᱟᱠᱟᱱᱟ᱾ ᱱᱚᱜᱼᱚᱭ ᱡᱮ ᱮᱴᱠᱮᱴᱚᱬᱮ ᱦᱩᱭᱮᱱ ᱫᱚ, ᱵᱟᱹᱦᱩ ᱛᱤᱠᱤᱱ ᱠᱤᱱ ᱜᱚᱡ ᱮᱱ ᱫᱚ, ᱱᱚᱣᱟ ᱵᱟᱠᱷᱨᱟ ᱚᱠᱚᱭ ᱫᱟᱹᱭ? ᱟᱵᱚ ᱵᱚᱱ ᱵᱷᱟᱹᱵᱤᱭᱮᱜᱼᱟ ᱰᱚᱠᱴᱚᱨ ᱫᱟᱹᱭ, ᱰᱚᱠᱴᱚᱨ ᱦᱚᱸ ᱫᱟᱹᱭ ᱵᱟᱝᱟ᱾ ᱵᱤᱡᱚᱭ ᱠᱩᱢᱟᱨ ᱴᱩᱰᱩ ᱜᱚᱢᱠᱮ ᱛᱟᱹᱠᱤᱱ ᱫᱟᱹᱭ, ᱩᱱᱠᱤᱱ ᱦᱚᱸ ᱫᱟᱹᱭ ᱵᱟᱝᱟ᱾ ᱩᱱᱠᱤᱱ ᱢᱟ ᱤᱫᱤ ᱠᱟᱛᱮᱫ ᱠᱤᱱ ᱵᱮᱥ ᱵᱟᱠᱷᱨᱟ ᱠᱤᱱ ᱪᱮᱥᱴᱟ ᱞᱮᱫᱼᱟ, ᱟᱹᱰᱤ ᱵᱷᱟᱹᱜᱤ ᱠᱤᱱ ᱠᱟᱹᱢᱤ ᱠᱟᱜᱼᱟ᱾ ᱟᱨᱦᱚᱸ ᱱᱚᱝᱠᱟ ᱜᱮ ᱟᱜᱟᱢ ᱫᱤᱱ ᱨᱮᱠᱤᱱ ᱠᱟᱹᱢᱤ ᱢᱟ, ᱚᱱᱟ ᱵᱟᱠᱷᱨᱟ ᱱᱚᱣᱟ ᱵᱷᱤᱰᱤᱭᱳ ᱢᱟᱫᱽᱫᱷᱚᱢ ᱛᱤᱧ ᱢᱮᱛᱟ ᱠᱤᱱᱟ᱾ ᱢᱟᱱᱮ ᱟᱹᱠᱤᱱ ᱫᱚᱠᱤᱱ ᱥᱟᱠᱥᱮᱥ ᱟᱠᱟᱱᱟ, ᱦᱩᱭ ᱫᱟᱲᱮᱭᱟᱜᱼᱟ ᱚᱠᱛᱚ ᱵᱟᱭ ᱥᱟᱠᱥᱮᱥ ᱦᱚᱪᱚ ᱠᱟᱜ ᱠᱤᱱᱟᱭ, ᱚᱠᱛᱚ ᱠᱟᱹᱴᱤᱡ ᱞᱮᱴ ᱟᱠᱟᱱᱟ᱾ ᱫᱤᱱ ᱠᱟᱞᱚᱢ ᱠᱚ ᱥᱮᱫ ᱨᱮ ᱡᱩᱫᱤ ᱠᱤᱱ ᱤᱫᱤ ᱠᱤᱱᱟ ᱠᱤᱝᱵᱟ ᱩᱱᱠᱤᱱ ᱠᱤᱱ ᱥᱮᱴᱮᱨ ᱠᱚᱜᱼᱟ ᱦᱚᱥᱯᱤᱴᱟᱞ, ᱛᱚᱵᱮ ᱫᱚ ᱱᱚᱣᱟ ᱠᱮᱥ ᱨᱮ ᱥᱚᱢᱵᱷᱚᱵ ᱠᱚᱜᱼᱟ ᱩᱱᱠᱤᱱ ᱠᱤᱱ ᱴᱷᱤᱠ ᱨᱩᱣᱟᱹᱲ ᱠᱚᱜᱼᱟ᱾ ᱚᱱᱟ ᱞᱟᱥᱴ ᱥᱴᱮᱡᱽ ᱨᱮᱵᱚᱱ ᱤᱫᱤ ᱠᱮᱫ ᱠᱤᱱᱟ, ᱚᱱᱟ ᱠᱷᱟᱹᱛᱤᱨ ᱮᱴᱠᱮᱴᱚᱬᱮ ᱦᱩᱭᱱᱟ᱾ ᱛᱚ ᱱᱚᱝᱠᱟᱱᱟᱜ ᱠᱟᱹᱢᱤ ᱵᱟᱠᱷᱨᱟ ᱫᱚ ᱟᱹᱰᱤ ᱟᱹᱰᱤ ᱥᱟᱨᱦᱟᱣ᱾ ᱱᱚᱣᱟ ᱵᱟᱠᱷᱨᱟ ᱫᱚ ᱥᱤᱫᱷᱟᱹᱧ ᱞᱟᱹᱭᱟ, ᱯᱨᱚᱥᱟᱥᱚᱱ ᱵᱮᱵᱚᱥᱛᱷᱟ ᱡᱟᱦᱟᱸ ᱢᱮᱱᱟᱜᱼᱟ, ᱩᱱᱠᱩ ᱫᱟᱹᱭ ᱟᱨ ᱱᱩᱠᱩ ᱯᱚᱞᱤᱴᱤᱠᱟᱞ ᱞᱤᱰᱟᱨ ᱫᱟᱹᱭ᱾ ᱯᱩᱨᱟᱹ ᱰᱟᱭᱨᱮᱠᱴ, ᱯᱩᱨᱟᱹ ᱥᱤᱫᱷᱟᱹ ᱠᱟᱛᱷᱟᱧ ᱞᱟᱹᱭᱟ᱾ ᱪᱤᱠᱟᱹᱛᱮ ᱫᱟᱹᱭ? ᱟᱪᱪᱷᱟ, ᱢᱤᱫᱴᱟᱝ ᱴᱚᱞᱟ ᱨᱮ ᱢᱤᱫᱴᱟᱝ ᱡᱟᱦᱟᱸᱭ ᱠᱷᱟᱹᱯᱟᱹᱨᱤᱱᱟᱭ, ᱚᱠᱚᱭ ᱵᱟᱹᱦᱩᱭ ᱟᱺᱜᱤᱨ ᱠᱮᱫᱮᱭᱟ, ᱚᱠᱚᱭ ᱟᱡ ᱡᱟᱢᱟᱭ ᱜᱚᱡ ᱮᱱᱟᱭ, ᱚᱠᱚᱭ ᱫᱚᱭ ᱪᱤᱠᱟᱹᱭᱮᱱᱟᱭ, ᱛᱟᱯᱟᱢᱮᱱᱟ ᱠᱚ, ᱠᱷᱟᱹᱯᱟᱹᱨᱤ, ᱣᱟᱨᱰ ᱢᱮᱢᱵᱚᱨᱮ ᱴᱷᱤᱠᱟᱹ ᱫᱟᱲᱮᱭᱟᱜᱼᱟᱭ ᱥᱮ ᱵᱟᱝᱟ? ᱢᱟᱲᱟᱝ ᱞᱟᱹᱭ ᱯᱮ᱾ ᱪᱤᱯ ᱢᱤᱱᱤᱥᱴᱟᱨ ᱫᱚ ᱵᱟᱭ ᱴᱷᱤᱠᱟᱹ ᱫᱟᱲᱮᱭᱟᱜᱼᱟ᱾ ᱱᱚᱜᱼᱚᱭ ᱱᱚᱣᱟ ᱡᱮ ᱜᱷᱚᱴᱚᱱᱟ, ᱚᱠᱟ ᱨᱮᱠᱚ ᱛᱟᱯᱟᱢᱟ, ᱪᱤᱠᱟᱹᱜ ᱟᱠᱚ, ᱚᱠᱚᱭ ᱵᱟᱯᱞᱟᱭᱮᱱᱟ, ᱪᱤᱠᱟᱹᱭᱮᱱᱟ, ᱢᱤᱫᱴᱟᱝ ᱵᱤᱪᱟᱹᱨ ᱴᱤᱪᱟᱹᱨ ᱛᱚ ᱢᱮᱱᱟᱜ ᱠᱟᱜᱼᱟ᱾ ᱛᱚ ᱣᱟᱨᱰ ᱢᱮᱢᱵᱚᱨ ᱢᱟᱭ ᱴᱷᱤᱠᱟᱹ ᱫᱟᱲᱮᱭᱟᱜᱼᱟ᱾ ᱟᱪᱪᱷᱟ, ᱣᱟᱨᱰ ᱢᱮᱢᱵᱚᱨ ᱡᱩᱫᱤ ᱴᱷᱤᱠᱟᱹ ᱫᱟᱲᱮᱭᱟᱜ ᱠᱟᱱᱟᱭ ᱱᱩᱭ ᱦᱚᱲ ᱵᱮᱢᱟᱨ ᱨᱮ ᱢᱮᱱᱟᱭᱟ, ᱛᱚᱵᱮ ᱩᱱᱤ ᱥᱚᱨᱯᱚᱧᱪ ᱴᱷᱮᱡ ᱞᱟᱹᱭ ᱠᱟᱛᱷᱟ, ᱪᱮᱫᱟᱜ ᱵᱟᱭ ᱞᱟᱹᱭ ᱟᱫᱮᱭᱟ? ᱟᱨ ᱡᱩᱫᱤ ᱞᱟᱹᱭ ᱠᱟᱣᱫᱮᱭᱟᱭ ᱥᱚᱨᱯᱚᱧᱪ, ᱛᱚᱵᱮ ᱥᱚᱨᱯᱚᱧᱪ ᱩᱱᱤ ᱡᱤᱞᱟ ᱯᱚᱨᱤᱥᱚᱫᱽ ᱴᱷᱮᱱ ᱞᱟᱹᱭ ᱠᱟᱛᱷᱟ, ᱟᱠᱚᱭᱤᱡ ᱡᱟᱦᱟᱸᱭ ᱦᱮᱱᱟᱭᱟ᱾ ᱛᱚ ᱡᱤᱞᱟ ᱯᱚᱨᱤᱥᱚᱫᱽ ᱴᱷᱮᱡ ᱡᱩᱫᱤ ᱥᱮᱴᱮᱨ ᱠᱟᱜᱼᱟᱭ ᱠᱟᱛᱷᱟ, ᱛᱚᱵᱮ ᱡᱤᱞᱟ ᱯᱚᱨᱤᱥᱚᱫᱽ ᱮᱢᱮᱞᱮ ᱴᱷᱮᱡ ᱞᱟᱹᱭ ᱠᱟᱛᱷᱟ ᱡᱮ, "ᱜᱚᱢᱠᱮ, ᱱᱚᱝᱠᱟ ᱱᱚᱝᱠᱟ ᱯᱮᱥᱮᱱᱴ ᱦᱮᱱᱟᱭ᱾" ᱡᱩᱫᱤ MLA ᱴᱷᱮᱡ ᱠᱟᱛᱷᱟᱭ ᱥᱮᱴᱮᱨ ᱠᱟᱜᱼᱟᱭ, ᱛᱚᱵᱮ MLA MP ᱴᱷᱮᱡ ᱞᱟᱹᱭ ᱠᱟᱛᱷᱟ᱾ ᱡᱩᱫᱤ MP ᱴᱷᱮᱡ ᱠᱟᱛᱷᱟ ᱥᱮᱴᱮᱨ ᱟᱠᱟᱱᱟ, ᱛᱚᱵᱮ ᱫᱚ ᱩᱱᱠᱩ ᱱᱤᱦᱟᱹᱛᱤ ᱪᱤᱯ ᱢᱤᱱᱤᱥᱴᱟᱨ ᱵᱟᱲᱟᱭ ᱦᱚᱪᱚ ᱠᱟᱛᱷᱟ᱾ ᱟᱠᱚ ᱜᱮᱠᱚ ᱫᱩᱲᱩᱵ ᱠᱟᱱᱟ ᱠᱚ, ᱛᱤᱸᱜᱩᱱ ᱠᱟᱱᱟ ᱠᱚ ᱢᱤᱫ ᱛᱮ᱾ ᱪᱤᱯ ᱢᱤᱱᱤᱥᱴᱟᱨ ᱡᱩᱫᱤ ᱵᱟᱰᱟᱭ ᱠᱮᱭᱟᱭ, ᱛᱚᱵᱮ ᱫᱚ ᱴᱨᱤᱴᱢᱮᱱᱴ ᱦᱩᱭ ᱠᱚᱜᱼᱟ᱾ ᱱᱚᱣᱟ ᱫᱚᱧ ᱞᱟᱹᱭᱮᱜᱼᱟ BJD ᱥᱚᱨᱠᱟᱨ ᱥᱚᱢᱚᱭ ᱨᱮᱱᱟᱜ ᱠᱟᱛᱷᱟ, ᱩᱱ ᱡᱚᱠᱷᱟᱜ ᱛᱟᱦᱮᱸ ᱠᱟᱱᱟ BJD ᱥᱚᱨᱠᱟᱨ, ᱱᱤᱛᱚᱜ ᱫᱚ BJP ᱥᱚᱨᱠᱟᱨ ᱮ ᱦᱮᱡ ᱟᱠᱟᱱᱟ᱾ ᱛᱚ ᱴᱨᱤᱴᱢᱮᱱᱴ ᱦᱩᱭ ᱠᱟᱛᱷᱟ᱾ ᱪᱤᱠᱟᱹᱛᱮ ᱱᱩᱠᱩ ᱯᱨᱚᱥᱟᱥᱚᱱ ᱵᱮᱵᱚᱥᱛᱷᱟ ᱩᱱ ᱡᱚᱠᱷᱟᱜ ᱵᱟᱠᱚ ᱠᱟᱹᱢᱤ ᱞᱮᱜᱼᱟ ᱱᱚᱝᱠᱟ? ᱡᱟᱦᱟᱸᱭ ᱯᱚᱞᱤᱴᱤᱠᱟᱞ ᱞᱤᱰᱟᱨ ᱟᱨ ᱵᱟᱝ ᱯᱨᱚᱥᱟᱥᱚᱱ ᱨᱮ ᱡᱟᱦᱟᱸᱭ ᱠᱚ ᱢᱮᱱᱟᱜ ᱠᱚᱣᱟ, ᱵᱞᱚᱠ ᱞᱮᱵᱮᱞ ᱨᱮ BDO ᱠᱚ ᱢᱮᱱᱟᱜ ᱠᱚᱣᱟ, ᱛᱟᱯᱚᱨᱮ ᱠᱚᱞᱮᱠᱴᱚᱨ ᱠᱚ ᱢᱮᱱᱟᱜ ᱠᱟᱜ ᱠᱚᱣᱟ ᱰᱤᱥᱴᱨᱤᱠᱴ ᱞᱮᱵᱮᱞ ᱨᱮ, ᱱᱩᱠᱩ ᱠᱚᱴᱷᱮᱡ ᱪᱤᱠᱟᱹᱛᱮ ᱠᱷᱚᱵᱚᱨ ᱵᱟᱝ ᱥᱮᱴᱮᱨ ᱞᱮᱱᱟ? ᱤᱧᱟᱹᱜ ᱡᱟᱹᱥᱛᱤ ᱩᱭᱦᱟᱹᱨ ᱵᱷᱟᱵᱽᱱᱟ ᱫᱚ ᱚᱱᱟ, ᱪᱤᱠᱟᱹᱛᱮ ᱠᱷᱚᱵᱚᱨ ᱵᱟᱝ ᱥᱮᱴᱮᱨ ᱞᱮᱱᱟ? ᱟᱨ ᱡᱩᱫᱤ ᱥᱮᱴᱮᱨ ᱟᱠᱟᱱᱟ, ᱡᱩᱫᱤ ᱥᱮᱴᱮᱨ ᱟᱠᱟᱱᱟ, ᱥᱮᱴᱮᱨ ᱛᱩᱞᱩᱡ ᱪᱮᱫ ᱠᱷᱟᱹᱛᱤᱨ ᱵᱟᱠᱚ ᱠᱟᱹᱢᱤ ᱞᱮᱜᱼᱟ? ᱩᱱ ᱡᱚᱠᱷᱟᱜ ᱨᱮ ᱪᱤᱠᱟᱹᱛᱮ ᱱᱩᱭ ᱦᱚᱥᱯᱤᱴᱟᱞ ᱵᱟᱠᱚ ᱥᱮᱴᱮᱨ ᱞᱮᱫᱮᱭᱟ ᱟᱨ ᱪᱮᱫ ᱠᱷᱟᱹᱛᱤᱨ ᱚᱯᱟᱨᱮᱥᱚᱱ ᱵᱟᱝ ᱦᱩᱭ ᱞᱮᱱᱟ ᱩᱱ ᱡᱚᱠᱷᱟᱜ ᱨᱮ? ᱯᱩᱭᱞᱩ ᱡᱚᱠᱷᱟᱜ ᱨᱮ, ᱱᱤᱛ ᱢᱟ ᱟᱹᱰᱤ ᱢᱟᱨᱟᱝ ᱠᱮᱥ ᱵᱮᱱᱟᱣ ᱮᱱᱟ, ᱩᱱ ᱡᱚᱠᱷᱟᱜ ᱢᱟ ᱩᱱ ᱢᱟᱨᱟᱝ ᱠᱮᱥ ᱵᱟᱝ ᱛᱟᱦᱮᱸ ᱠᱟᱱᱟ᱾ ᱱᱤᱛᱚᱜ ᱡᱟᱦᱟᱸ ᱞᱮᱠᱟ ᱪᱤᱯ ᱢᱤᱱᱤᱥᱴᱟᱨ ᱛᱤᱠᱤᱱ ᱠᱤᱱ ᱵᱟᱰᱟᱭ ᱠᱮᱫ ᱛᱮ ᱱᱟᱥᱮᱱᱟᱜ ᱠᱟᱛᱷᱟ ᱨᱮᱜᱮ ᱚᱯᱟᱨᱮᱥᱚᱱ ᱥᱴᱟᱨᱴ ᱮᱱᱟ, ᱵᱤᱡᱚᱭ ᱠᱩᱢᱟᱨ ᱴᱩᱰᱩ ᱜᱚᱢᱠᱮ ᱛᱤᱠᱤᱱ ᱠᱤᱱ ᱩᱱᱟᱹᱜ ᱫᱤᱱ ᱠᱤᱱ ᱥᱴᱨᱟᱜᱚᱞ ᱠᱮᱫ ᱛᱟᱭᱚᱢ ᱱᱚᱣᱟ ᱢᱟᱱᱮ ᱯᱨᱚᱵᱞᱮᱢ ᱥᱚᱞᱩᱥᱚᱱ ᱥᱮᱱ ᱥᱮᱱᱚᱜ ᱠᱟᱱ ᱛᱟᱦᱮᱸᱜᱼᱟ᱾ ᱦᱩᱭ ᱫᱟᱲᱮᱭᱟᱜᱼᱟ ᱱᱟᱥᱮᱱᱟᱜ ᱮᱴᱠᱮᱴᱚᱬᱮ ᱦᱩᱭᱱᱟ, ᱢᱮᱱᱠᱷᱟᱱ ᱱᱚᱜᱼᱚᱭ ᱡᱮ ᱪᱤᱯ ᱢᱤᱱᱤᱥᱴᱟᱨ ᱴᱷᱮᱡ ᱡᱟᱦᱟᱸ ᱞᱮᱠᱟ ᱠᱷᱚᱵᱚᱨ ᱥᱮᱴᱮᱨ ᱮᱱᱟ, ᱚᱴᱳᱢᱮᱴᱤᱠ, ᱚᱴᱳᱢᱮᱴᱤᱠ ᱢᱟᱱᱮ ᱱᱩᱱᱟᱹᱜ ᱫᱤᱱ ᱥᱴᱨᱟᱜᱚᱞ ᱯᱚᱨᱮ ᱡᱟᱦᱟᱸ ᱞᱮᱠᱟ ᱨᱮᱜᱮ ᱦᱟᱸᱜ ᱫᱤᱫᱤ ᱛᱤᱠᱤᱱ ᱢᱟᱫᱽᱫᱷᱚᱢ ᱛᱮ ᱪᱟᱞᱟᱣ ᱟᱠᱟᱱᱟ, ᱢᱮᱱᱠᱷᱟᱱ ᱱᱚᱣᱟ ᱢᱟᱲᱟᱝ ᱨᱮ ᱪᱤᱠᱟᱹᱛᱮ ᱵᱟᱝ ᱦᱩᱭ ᱞᱮᱱᱟ? ᱱᱚᱣᱟ ᱵᱤᱡᱚᱭ ᱠᱩᱢᱟᱨ ᱴᱩᱰᱩ ᱜᱚᱢᱠᱮ ᱛᱤᱠᱤᱱ ᱫᱚ, ᱩᱱᱠᱤᱱ ᱫᱚ ᱥᱟᱭᱤᱰ ᱠᱤᱱᱟ ᱵᱚᱱ, ᱩᱱᱠᱤᱱ ᱫᱚ ᱯᱚᱞᱤᱴᱤᱠᱟᱞ ᱞᱤᱰᱟᱨ ᱵᱟᱝ ᱠᱟᱱᱟ ᱠᱤᱱ, ᱥᱮ ᱩᱱᱠᱤᱱ ᱫᱚ BDO, collector ᱠᱚᱦᱚᱸ ᱵᱟᱝ ᱠᱟᱱᱟ ᱠᱤᱱ᱾ ᱩᱱᱠᱤᱱᱟᱜ ᱠᱟᱹᱢᱤ ᱫᱚ ᱥᱟᱨᱦᱟᱣ ᱡᱳᱜᱽᱜᱚ, ᱩᱱᱠᱤᱱ ᱫᱚ ᱦᱟᱯᱮ ᱵᱚᱱ ᱥᱟᱭᱤᱰ ᱦᱟᱛᱟᱲ ᱠᱟᱜ᱾ ᱱᱩᱠᱩ ᱡᱮ ᱢᱮᱱᱟᱜ ᱠᱚᱫᱚ, ᱱᱚᱣᱟ ᱫᱟᱭᱤᱛᱛᱚ ᱨᱮ ᱢᱮᱱᱟᱜ ᱠᱚᱫᱚ, ᱚᱠᱚᱭ ᱡᱮ ᱮᱴᱠᱮᱴᱚᱬᱮ ᱠᱷᱟᱱ ᱟᱵᱚ ᱡᱚᱱᱚᱥᱮᱵᱟ ᱵᱟᱠᱷᱨᱟ ᱢᱮᱱᱟᱜ ᱵᱚᱱᱟ, ᱛᱚᱵᱮ ᱫᱚ ᱪᱮᱫ ᱯᱮ ᱥᱮᱵᱟ ᱞᱮᱫ ᱠᱚᱣᱟ? ᱢᱤᱫᱴᱮᱱ ᱯᱮᱥᱮᱱᱴ ᱵᱟᱯᱮ ᱵᱮᱥ ᱫᱟᱲᱮᱭᱟᱫᱮᱭᱟ, ᱵᱟᱯᱮ ᱵᱩᱜᱤ ᱫᱟᱲᱮᱭᱟᱫᱮᱭᱟ, ᱢᱩᱪᱟᱹᱫ ᱨᱮ ᱩᱱᱤ ᱞᱟᱥᱴ ᱨᱮ ᱫᱷᱳᱨᱡᱚ ᱦᱟᱨᱟᱭᱮᱱ ᱛᱮ ᱱᱤᱛᱚᱜ ᱵᱚᱸᱜᱟ ᱛᱟᱞᱟᱭᱮᱱᱟᱭ᱾ ᱱᱤᱛᱚᱜ ᱟᱵᱚ ᱠᱚ ᱵᱟᱹᱜᱤ ᱠᱟᱛᱮ ᱥᱚᱨᱚᱜᱽ ᱥᱮᱨᱢᱟ ᱛᱮ ᱪᱟᱞᱟᱣᱮᱱᱟᱭ᱾ ᱛᱚ ᱟᱯᱮ ᱪᱮᱫ ᱯᱮ ᱪᱤᱠᱟᱹᱭᱮᱫ ᱛᱟᱦᱮᱸᱫ? ᱞᱟᱡᱟᱣ ᱵᱩᱡᱷᱟᱹᱣ ᱠᱟᱛᱷᱟ, ᱥᱚᱨᱯᱚᱧᱪ ᱠᱚ, MP, MLA ᱠᱚ, ᱣᱟᱨᱰ ᱢᱮᱢᱵᱚᱨ ᱠᱚ, ᱞᱟᱡᱟᱣ ᱵᱩᱡᱷᱟᱹᱣ ᱠᱟᱛᱷᱟ, ᱠᱷᱩᱵ ᱞᱟᱡᱟᱣ᱾ ᱟᱯᱮᱭᱟᱜ ᱡᱤᱵᱚᱱ ᱫᱷᱤᱠ, ᱢᱟᱱᱮ ᱯᱚᱞᱤᱴᱤᱠᱟᱞ ᱞᱤᱰᱟᱨ ᱠᱟᱛᱮᱫ ᱢᱤᱫᱴᱟᱝ ᱥᱟᱶᱛᱟ ᱥᱩᱥᱟᱹᱨᱤᱭᱟᱹ ᱞᱟᱹᱭ ᱠᱟᱛᱮᱫ ᱢᱟᱱᱮ ᱥᱚᱢᱟᱡᱽ ᱦᱚᱲᱤᱧ ᱥᱮᱵᱟᱭᱮᱫ ᱠᱚᱣᱟ, ᱡᱚᱱᱚᱥᱮᱵᱟ ᱵᱟᱠᱷᱨᱟ ᱯᱮ ᱟᱬᱜᱚ ᱟᱠᱟᱱᱟ, ᱱᱚᱜᱼᱚᱭ ᱱᱚᱝᱠᱟ ᱯᱮ ᱥᱮᱵᱟᱭᱮᱫ ᱠᱚᱣᱟ᱾ ᱵᱷᱳᱴᱤᱝ ᱡᱚᱠᱷᱟᱜ ᱵᱷᱳᱴ ᱯᱮ ᱟᱯᱱᱟᱨᱮᱜᱼᱟ, ᱤᱱᱟᱹ ᱯᱚᱨᱮ ᱫᱚ ᱟᱢ ᱚᱠᱚᱭ ᱤᱧ ᱚᱠᱚᱭ ᱪᱤᱱᱦᱟᱹᱣ ᱨᱮᱱᱟᱜ ᱜᱮ ᱵᱟᱹᱱᱩᱜᱼᱟ᱾ ᱢᱤᱫᱴᱟᱝ ᱯᱮᱥᱮᱱᱴ ᱵᱟᱯᱮ ᱵᱮᱥ ᱫᱟᱲᱮᱭᱟᱫᱮᱭᱟ, ᱤᱱᱟᱹᱜ ᱚᱠᱟᱛ ᱦᱚᱸ ᱵᱟᱹᱱᱩᱜ ᱛᱟᱯᱮᱭᱟ ᱟᱯᱮᱭᱟᱜ᱾ ᱢᱤᱫᱴᱟᱝ ᱯᱮᱥᱮᱱᱴ ᱵᱮᱥ ᱵᱟᱠᱷᱨᱟ ᱢᱤᱫᱴᱟᱝ ᱚᱠᱟᱛ ᱦᱚᱸ ᱵᱟᱹᱱᱩᱜ ᱛᱟᱯᱮᱭᱟ᱾ ᱪᱷᱤ, ᱟᱯᱮ ᱞᱮᱠᱟᱱ ᱯᱚᱞᱤᱴᱤᱠᱟᱞ ᱞᱤᱰᱟᱨ ᱫᱚ ᱢᱤᱫᱴᱟᱝ ᱯᱮᱥᱮᱱᱴ ᱵᱟᱯᱮ ᱵᱮᱥ ᱫᱟᱲᱮᱭᱟᱭ ᱠᱟᱱᱟ᱾ ᱫᱩᱠ ᱵᱩᱡᱷᱟᱹᱜ ᱠᱟᱱᱟ᱾ ᱢᱟᱱᱮ ᱦᱩᱰᱤᱧ ᱦᱩᱰᱤᱧ ᱵᱮᱢᱟᱨ ᱠᱨᱤᱴᱤᱠᱟᱞ ᱮᱱᱛᱮ ᱩᱱᱤ ᱛᱮᱦᱮᱧ ᱡᱤᱣᱤ ᱪᱟᱞᱟᱣᱮᱱ ᱛᱟᱭᱟ᱾ ᱴᱷᱤᱠᱟᱹ ᱫᱟᱲᱮᱭᱟᱜ ᱠᱟᱱᱟ ᱯᱮ? ᱜᱚᱱᱴᱷᱮ ᱨᱮ ᱢᱤᱫᱴᱟᱝ ᱵᱚᱛᱷᱚ ᱞᱮᱠᱟ ᱚᱰᱚᱠ ᱟᱫᱮᱱ ᱛᱟᱦᱮᱸᱫ, ᱱᱚᱨᱢᱟᱞ ᱡᱟᱦᱟᱸ ᱞᱮᱠᱟ ᱜᱷᱟᱣ ᱚᱰᱚᱠᱚᱜ ᱠᱟᱱᱟ, ᱚᱱᱟ ᱵᱟᱹᱭ ᱵᱟᱹᱭ ᱛᱮ ᱢᱟᱨᱟᱝ ᱮᱱᱟ᱾ ᱱᱚᱝᱠᱟ ᱢᱟᱨᱟᱝ ᱮᱱᱟ ᱡᱮ ᱚᱱᱟ ᱜᱚᱱᱴᱷᱮ ᱜᱚᱱᱴᱷᱮ ᱞᱮᱠᱟ ᱵᱟᱝ ᱧᱮᱞᱚᱜ ᱠᱟᱱᱟ, ᱩᱱ ᱢᱟᱨᱟᱝ ᱮᱱᱟ᱾ ᱚᱸᱰᱮᱱᱟᱜ ᱡᱤᱞ ᱠᱷᱟᱨᱟᱯ ᱮᱱᱟ, ᱥᱮᱭᱟᱭᱮᱱᱟ, ᱚᱱᱠᱟᱛᱮ ᱵᱞᱚᱰ ᱚᱰᱚᱠ ᱮᱱᱟ, ᱞᱟᱥᱴ ᱨᱮ ᱵᱞᱚᱰ ᱥᱚᱨᱴ, ᱚᱱᱟ ᱥᱟᱞᱟᱜ ᱛᱮ ᱱᱚᱣᱟ ᱡᱟᱦᱟᱸ ᱡᱮ ᱠᱚ ᱚᱯᱟᱨᱮᱥᱚᱱ ᱠᱮᱫᱮ ᱫᱚ ᱚᱱᱟ ᱨᱮᱱᱟᱜ ᱥᱟᱦᱟᱣ, ᱢᱟᱱᱮ ᱚᱱᱟ ᱨᱮᱱᱟᱜ ᱠᱚᱥᱴᱚ ᱵᱟᱭ ᱥᱟᱦᱟᱣ ᱫᱟᱲᱮᱭᱟᱜ ᱛᱮ ᱛᱮᱦᱮᱧ ᱡᱤᱣᱤ ᱪᱟᱞᱟᱣᱮᱱᱟ᱾ ᱢᱟᱱᱮ ᱟᱯᱮ ᱯᱚᱞᱤᱴᱤᱠᱟᱞ ᱞᱤᱰᱟᱨ ᱦᱩᱭ ᱠᱟᱛᱮ ᱪᱮᱫ ᱦᱚᱸ ᱵᱟᱯᱮ ᱪᱤᱠᱟᱹ ᱞᱮᱜᱼᱟ᱾ ᱟᱨ ᱠᱚᱞᱮᱠᱴᱚᱨ ᱟᱛᱮᱫ, ᱵᱤᱰᱤᱳ ᱠᱟᱛᱮᱫ, ᱱᱩᱠᱩ ᱳᱮᱥ ᱚᱯᱷᱤᱥᱚᱨ, ᱟᱭᱮᱥ ᱚᱯᱷᱤᱥᱚᱨ ᱟᱨᱟᱢ ᱨᱮ ᱫᱩᱲᱩᱵ ᱠᱟᱛᱮᱫ ᱠᱚ ᱠᱚᱭᱚᱜ ᱠᱟᱜ ᱠᱟᱱᱟ, ᱚᱠᱚᱭ ᱜᱩᱡᱩᱜ ᱠᱟᱱᱟ, ᱚᱠᱚᱭ ᱵᱟᱧᱪᱟᱜ ᱠᱟᱱᱟᱭ᱾ ᱵᱟᱦ, ᱵᱟᱦ ᱳᱮᱥ ᱚᱯᱷᱤᱥᱚᱨ, ᱵᱟᱦ ᱟᱭᱮᱥ ᱚᱯᱷᱤᱥᱚᱨ ᱢᱮᱱᱟᱜ ᱯᱮᱭᱟ ᱟᱯᱮ ᱜᱮ᱾ ᱟᱯᱮ ᱜᱮ ᱱᱚᱣᱟ ᱫᱷᱟᱹᱨᱛᱤ ᱯᱩᱨᱤ ᱨᱮ ᱢᱤᱫᱴᱟᱝ ᱱᱚᱝᱠᱟᱱ ᱯᱷᱤᱞᱰ ᱨᱮᱯᱮ ᱛᱤᱸᱜᱩ ᱟᱠᱟᱱᱟ ᱡᱮ ᱢᱤᱫᱴᱟᱝ ᱢᱟᱹᱱᱢᱤ ᱫᱩᱠ ᱠᱚᱥᱴᱚ ᱨᱮ ᱢᱮᱱᱟᱭ, ᱩᱱᱤ ᱵᱟᱯᱮ ᱚᱣᱟᱨ ᱵᱟᱧᱪᱟᱣ ᱫᱟᱲᱮᱭᱟᱭ ᱠᱟᱱᱟ᱾ ᱪᱮᱫ ᱯᱮ ᱥᱮᱵᱟᱭᱮᱫᱼᱟ ᱱᱚᱣᱟ ᱫᱩᱱᱤᱭᱟᱹ ᱨᱮᱱ ᱦᱚᱲ ᱴᱷᱮᱡ ᱫᱚ? ᱪᱮᱫ ᱥᱮᱵᱟ ᱯᱮ ᱫᱮᱠᱷᱟᱭᱮᱫ ᱛᱟᱯᱮᱭᱟ? ᱟᱹᱰᱤ ᱫᱩᱠ ᱵᱩᱡᱷᱟᱹᱣᱮᱱᱟ ᱱᱚᱣᱟ ᱜᱷᱚᱴᱚᱱᱟ ᱧᱮᱞᱛᱮ᱾ ᱱᱚᱣᱟ ᱜᱷᱚᱴᱚᱱᱟ ᱜᱷᱚᱴᱟᱣᱮᱱᱟ, ᱚᱱᱟ ᱠᱷᱟᱹᱛᱤᱨ ᱱᱚᱣᱟ ᱵᱟᱠᱷᱨᱟ ᱫᱚ ᱯᱩᱨᱟᱹ ᱱᱩᱜᱼᱩ ᱱᱩᱠᱩ ᱠᱚᱜᱮ ᱠᱚ ᱫᱟᱭ᱾ ᱛᱟᱯᱚᱨᱮ ᱳᱰᱤᱥᱟ ᱨᱮᱱᱟᱜ ᱡᱚ ᱳᱴᱤᱵᱷᱤ ᱪᱮᱱᱮᱞ, ᱢᱤᱫᱴᱟᱝ ᱢᱟᱨᱟᱝ ᱪᱮᱱᱮᱞ ᱵᱚᱱ ᱟᱸᱡᱚᱢ ᱠᱟᱜᱼᱟ, ᱱᱚᱣᱟ ᱪᱮᱱᱮᱞ ᱨᱮ ᱟᱹᱰᱤ ᱢᱟᱲᱟᱝ ᱨᱮ ᱱᱚᱣᱟ ᱱᱤᱭᱩᱡᱽ ᱫᱚ ᱚᱰᱚᱠ ᱞᱮᱱᱟ᱾ ᱱᱤᱭᱩᱡᱽ ᱚᱰᱚᱠ ᱞᱮᱱᱟ, ᱚᱱᱟ ᱱᱤᱭᱩᱡᱽ ᱠᱚ ᱵᱷᱟᱭᱨᱟᱞ ᱞᱮᱱᱟ᱾ ᱩᱠᱩᱨ ᱩᱱ ᱡᱚᱠᱷᱟᱜ ᱪᱮᱫ ᱮᱠᱥᱚᱱ ᱵᱟᱝᱟ, ᱟᱹᱰᱤ ᱢᱟᱲᱟᱝ ᱨᱮ ᱚᱰᱚᱠ ᱞᱮᱱᱟ᱾ ᱵᱤᱡᱚᱭ ᱠᱩᱢᱟᱨ ᱴᱩᱰᱩ ᱛᱟᱹᱠᱤᱱ ᱢᱟ ᱱᱮᱛᱟᱨ ᱵᱟᱰᱟᱭ ᱯᱚᱨᱮ ᱜᱮ ᱩᱱᱠᱤᱱ ᱢᱤᱫᱴᱟᱝ ᱯᱚᱫᱚᱠᱷᱮᱯ ᱠᱤᱱ ᱦᱟᱛᱟᱣ ᱠᱟᱜᱼᱟ᱾ ᱟᱯᱮ ᱵᱚᱫᱚᱞ ᱛᱮ ᱡᱩᱫᱤ ᱱᱩᱠᱤᱱ ᱜᱮ ᱚᱱᱟ ᱳᱮᱥ ᱟᱭᱮᱥ ᱠᱚᱨᱮ ᱠᱤᱱ ᱛᱟᱦᱮᱸ ᱠᱚᱜᱼᱟ, ᱦᱩᱭ ᱫᱟᱲᱮᱭᱟᱜᱼᱟ ᱟᱨᱦᱚᱸ ᱵᱷᱟᱹᱜᱤ ᱠᱤᱱ ᱠᱟᱹᱢᱤ ᱠᱮᱭᱟ᱾ ᱢᱤᱫᱴᱟᱝ ᱢᱟᱹᱱᱢᱤ ᱯᱨᱚᱛᱤ ᱢᱤᱫᱴᱟᱝ ᱫᱩᱞᱟᱹᱲ ᱵᱟᱹᱱᱩᱜᱼᱟ, ᱢᱟᱹᱱᱢᱤ ᱯᱨᱚᱛᱤ ᱢᱤᱫᱴᱟᱝ ᱡᱟᱦᱟᱸ ᱵᱚᱱ ᱞᱟᱹᱭᱟ ᱢᱟᱱᱚᱵᱤᱠᱚᱛᱟ, ᱦᱤᱭᱩᱢᱟᱱᱤᱴᱤ, ᱤᱱᱟᱹ ᱦᱚᱸ ᱵᱟᱹᱱᱩᱜ ᱛᱟᱯᱮᱭᱟ, ᱤᱱᱟᱹ ᱦᱚᱸ ᱵᱟᱹᱱᱩᱜᱼᱟ᱾ ᱵᱟᱰᱟᱭ ᱠᱟᱜᱼᱟ ᱯᱮ, ᱵᱟᱝ ᱵᱟᱰᱟᱭ ᱫᱚ ᱵᱟᱹᱧ ᱞᱟᱹᱭᱟ ᱱᱚᱰᱮ ᱫᱚ, ᱵᱟᱰᱟᱭ ᱠᱟᱜᱼᱟ ᱯᱮ᱾ ᱟᱨᱮ, ᱟᱯᱮ ᱯᱚᱞᱤᱴᱤᱠᱟᱞ ᱞᱤᱰᱟᱨ ᱡᱷᱚᱛᱚ ᱠᱷᱚᱱ ᱦᱩᱰᱤᱧᱤᱡ ᱦᱩᱭᱩᱜ ᱠᱟᱱᱟ ᱣᱟᱨᱰ ᱢᱮᱢᱵᱟᱨ, ᱟᱹᱛᱩ ᱨᱮ ᱛᱟᱦᱮᱱ ᱠᱟᱱᱟ, ᱩᱱᱤ ᱵᱟᱭ ᱵᱟᱰᱟᱭᱟ? ᱩᱱᱤ ᱡᱩᱫᱤ ᱵᱟᱰᱟᱭᱟᱭ, ᱠᱷᱚᱵᱚᱨ ᱥᱮᱴᱮᱨᱚᱜᱼᱟ ᱪᱤᱯ ᱢᱤᱱᱤᱥᱴᱟᱨ ᱴᱷᱮᱡ, ᱢᱟᱱᱮ ᱥᱚᱸᱜᱮ ᱥᱚᱸᱜᱮ᱾ ᱪᱤᱠᱟᱹᱛᱮ ᱵᱟᱝ ᱥᱮᱴᱮᱨ ᱞᱮᱱᱟ? ᱟᱯᱮ ᱵᱟᱯᱮ ᱠᱟᱹᱢᱤ ᱠᱟᱜᱼᱟ᱾ ᱠᱟᱛᱷᱟ ᱦᱩᱭᱩᱜ ᱠᱟᱱᱟ, ᱵᱟᱯᱮ ᱠᱟᱹᱢᱤ ᱠᱟᱜᱼᱟ᱾ ᱟᱨ ᱱᱩᱠᱩ ᱡᱚ ᱯᱨᱚᱥᱟᱥᱚᱱ ᱵᱮᱵᱚᱥᱛᱷᱟ ᱡᱟᱦᱟᱸ, ᱱᱩᱠᱩ ᱦᱚᱸ ᱡᱮ ᱪᱟᱦᱟᱣ ᱞᱮᱠᱷᱟᱱ ᱪᱩᱴᱠᱤ ᱨᱮ, ᱪᱩᱴᱠᱤ ᱨᱮ ᱥᱚᱢᱟᱫᱷᱟᱱ ᱠᱚᱜᱼᱟ ᱱᱚᱣᱟ ᱯᱨᱚᱵᱞᱮᱢ ᱫᱚ᱾ ᱟᱯᱮ ᱴᱷᱮᱡ ᱫᱚ ᱯᱟᱣᱟᱨ ᱦᱮᱱᱟᱜᱼᱟ, ᱡᱷᱚᱛᱚᱱᱟᱜ ᱢᱮᱱᱟᱜᱼᱟ, ᱪᱮᱫ ᱦᱚᱸ ᱚᱥᱩᱵᱤᱫᱷᱟ ᱵᱟᱹᱱᱩᱜᱼᱟ, ᱯᱷᱟᱱᱰᱤᱝ ᱢᱮᱱᱟᱜ ᱠᱟᱜᱼᱟ᱾ ᱢᱮᱱᱠᱷᱟᱱ ᱮᱱᱛᱮ ᱨᱮᱦᱚᱸ ᱢᱤᱫᱴᱟᱝ ᱫᱩᱠ ᱵᱤᱯᱚᱫ ᱨᱮ ᱯᱟᱲᱟᱣ ᱟᱠᱟᱱ ᱨᱮᱸᱜᱮᱡ ᱱᱟᱪᱟᱨ, ᱢᱟᱱᱮ, ᱯᱮᱥᱮᱱᱴ, ᱩᱱᱤ ᱵᱟᱯᱮ ᱵᱟᱧᱪᱟᱣ ᱫᱟᱲᱮᱭᱟᱫᱮᱭᱟ᱾ ᱱᱚᱣᱟ ᱜᱮ ᱡᱷᱚᱛᱚ ᱠᱷᱚᱡ ᱫᱩᱠ ᱨᱮᱱᱟᱜ ᱠᱟᱛᱷᱟ ᱫᱚ, ᱟᱹᱰᱤ ᱫᱩᱠ ᱨᱮᱱᱟᱜ ᱠᱟᱛᱷᱟ᱾ ᱟᱨ ᱱᱚᱝᱠᱟᱛᱮ ᱟᱯᱮ ᱫᱩᱱᱤᱭᱟᱹ ᱨᱮᱯᱮ ᱥᱮᱵᱟ ᱠᱚᱣᱟ ᱦᱚᱲ, ᱥᱮᱵᱟ ᱵᱟᱠᱷᱨᱟ ᱯᱮ ᱟᱬᱜᱚ ᱟᱠᱟᱱᱟ᱾ ᱛᱚ ᱯᱨᱚᱥᱟᱥᱚᱱ ᱵᱟᱞᱟ ᱦᱚᱸᱠᱚ ᱞᱟᱹᱭᱟ, ᱳᱮᱥ ᱟᱭᱮᱥ ᱵᱟᱞᱟ ᱦᱚᱸ, ᱤᱧ ᱡᱚᱱᱚ ᱥᱮᱵᱟ ᱵᱟᱠᱷᱨᱟ ᱱᱚᱣᱟ ᱯᱷᱤᱞᱰ ᱛᱤᱧ ᱟᱬᱜᱚ ᱟᱠᱟᱱᱟ, ᱟᱨ ᱱᱩᱠᱩ ᱯᱚᱞᱤᱴᱤᱠᱟᱞ ᱞᱤᱰᱟᱨ ᱦᱚᱸᱠᱚ ᱞᱟᱹᱭᱟ, ᱤᱧ ᱦᱚᱸ ᱡᱚᱱᱚ ᱥᱮᱵᱟ ᱵᱟᱠᱷᱨᱟ ᱜᱤᱧ ᱟᱬᱜᱚ ᱟᱠᱟᱱᱟ᱾ ᱡᱚᱛᱚ ᱜᱮ ᱡᱚᱱᱚ ᱥᱮᱵᱟ ᱵᱟᱠᱷᱨᱟ ᱜᱮ᱾ ᱦᱮᱸ, ᱥᱮᱵᱟ ᱧᱩᱛᱩᱢ ᱛᱮ ᱱᱚᱰᱮ ᱞᱩᱴᱯᱟᱴ ᱪᱟᱹᱞᱩ ᱟᱠᱟᱱᱟ, ᱪᱮᱫ ᱦᱚᱸ ᱥᱮᱵᱟ ᱜᱮ ᱵᱟᱭ ᱦᱩᱭᱩᱜ ᱠᱟᱱᱟ᱾ ᱢᱩᱪᱟᱹᱫ ᱨᱮᱫᱚ ᱵᱚᱱ ᱞᱟᱹᱭᱟ, ᱚᱠᱟ ᱞᱮᱠᱟᱱ ᱰᱚᱠᱴᱚᱨ ᱭᱟ ᱱᱩᱠᱩ ᱠᱚ ᱚᱯᱟᱨᱮᱥᱚᱱ ᱠᱮᱫᱮᱭᱟ, ᱰᱚᱠᱴᱚᱨ ᱠᱚ ᱜᱚᱡ ᱦᱚᱪᱚ ᱠᱮᱫᱮᱭᱟ, ᱰᱚᱠᱴᱚᱨᱮᱢ ᱫᱚᱥ ᱠᱚᱣᱟ᱾ ᱱᱚᱜᱼᱚᱭ ᱱᱚᱝᱠᱟ, ᱢᱟᱱᱮ, ᱱᱤᱡᱮ ᱵᱟᱝ ᱠᱟᱹᱢᱤ ᱠᱟᱛᱮᱫ ᱞᱟᱥᱴ ᱢᱳᱢᱮᱱᱴ ᱨᱮ ᱟᱨᱦᱚᱸ ᱤᱫᱤ ᱠᱟᱛᱮᱫ ᱚᱱᱟ ᱪᱮᱥᱴᱟ ᱦᱩᱭᱱᱟ, ᱚᱱᱟᱜᱮ ᱢᱟᱨᱟᱝ ᱠᱟᱛᱷᱟ᱾ ᱵᱟᱧᱪᱟᱣ ᱨᱮᱱᱟᱜ ᱪᱟᱱᱥ ᱛᱟᱦᱮᱸ ᱠᱟᱱᱟ, ᱦᱩᱭ ᱫᱟᱲᱮᱭᱟᱜᱼᱟ ᱚᱱᱮ ᱡᱮ ᱩᱱᱟᱹᱜ ᱫᱤᱱ ᱱᱚᱜᱼᱚᱭ ᱡᱮ ᱤᱫᱤ ᱥᱚᱸᱜᱮ ᱦᱚᱸ ᱡᱩᱫᱤ ᱴᱨᱤᱴᱢᱮᱱᱴ ᱦᱩᱭ ᱠᱚᱜᱼᱟ, ᱵᱮᱥ ᱠᱚᱜᱼᱟ, ᱯᱟᱞᱮᱧ ᱵᱷᱟᱹᱵᱤᱭᱮᱫᱼᱟ ᱡᱮ ᱤᱫᱤ ᱛᱚᱨᱟ, ᱤᱫᱤ ᱯᱚᱨᱮ 2 ᱪᱟᱸᱫᱚ ᱯᱚᱨᱮ ᱠᱚ ᱴᱨᱤᱴᱢᱮᱱᱴ ᱮ ᱠᱟᱱᱟ, ᱚᱱᱟ ᱠᱷᱟᱹᱛᱤᱨ ᱦᱩᱭ ᱫᱟᱲᱮᱭᱟᱜᱼᱟ ᱮᱴᱠᱮᱴᱚᱬᱮ ᱦᱩᱭᱱᱟ᱾ ᱤᱫᱤ ᱥᱚᱸᱜᱮ ᱠᱷᱟᱱ ᱫᱚ ᱴᱷᱤᱠ ᱜᱮ ᱯᱟᱞᱮ ᱦᱩᱭ ᱠᱚᱜᱼᱟ᱾ ᱚᱱᱟ ᱵᱟᱠᱷᱨᱟ ᱢᱟᱱᱮ ᱱᱚᱨᱢᱟᱞ ᱦᱚᱲ ᱱᱚᱣᱟ ᱠᱚ ᱠᱟᱹᱢᱤᱭᱮᱫᱼᱟ, ᱟᱹᱰᱤ ᱥᱟᱨᱦᱟᱣ᱾ ᱢᱤᱫᱴᱟᱝ ᱯᱚᱡᱤᱥᱚᱱ ᱨᱮ ᱛᱟᱦᱮᱸ ᱠᱟᱛᱮᱫ ᱢᱤᱫᱴᱟᱝ, ᱟᱯᱮᱭᱟᱜ ᱢᱤᱫᱴᱟᱝ ᱢᱮᱱᱟᱜ ᱠᱟᱜᱼᱟ, ᱪᱟᱹᱠᱨᱤ ᱢᱮᱱᱟᱜ ᱠᱟᱜᱼᱟ, ᱟᱯᱮ ᱢᱤᱫᱴᱟᱝ ᱯᱟᱣᱟᱨ ᱨᱮ ᱢᱮᱱᱟᱜ ᱯᱮᱭᱟ, ᱮᱱᱛᱮ ᱨᱮᱦᱚᱸ ᱟᱯᱮ ᱵᱟᱯᱮ ᱠᱟᱹᱢᱤ ᱫᱟᱲᱮᱭᱟᱜ ᱠᱟᱱᱟ᱾ ᱱᱚᱣᱟ ᱠᱷᱚᱡ ᱫᱩᱠ ᱠᱟᱛᱷᱟ ᱪᱮᱫ ᱟᱨ ᱪᱮᱫ ᱤᱧ ᱞᱟᱹᱭᱟ? ᱟᱹᱰᱤ ᱫᱩᱠ ᱵᱩᱡᱷᱟᱹᱜ ᱠᱟᱱᱟ, ᱟᱹᱰᱤ ᱟᱹᱲᱤᱥ ᱵᱩᱡᱷᱟᱹᱜ ᱠᱟᱱᱟ᱾ ᱛᱚ ᱱᱚᱜᱼᱚᱭ ᱱᱚᱣᱟ ᱠᱟᱛᱷᱟ ᱜᱮ᱾ ᱛᱚ ᱧᱤᱫᱟᱹ ᱥᱟᱹᱨᱤᱧ ᱩᱭᱦᱟᱹᱨ ᱟᱹᱪᱩᱨ ᱠᱮᱜᱼᱟ, ᱴᱷᱤᱠ ᱜᱮ ᱵᱟᱹᱧ ᱵᱩᱡᱷᱟᱹᱣ ᱞᱮᱜᱼᱟ᱾ ᱵᱟᱭ ᱜᱟᱱᱚᱜ ᱜᱮᱭᱟ᱾ ᱱᱚᱣᱟ ᱵᱟᱠᱷᱨᱟ ᱫᱟᱹᱭᱤ ᱫᱚ ᱱᱩᱜᱼᱩ ᱱᱩᱠᱩ ᱜᱮ, ᱱᱚᱣᱟ ᱵᱟᱠᱷᱨᱟ ᱫᱚ ᱚᱠᱚᱭ ᱦᱚᱸ ᱫᱟᱹᱭᱤ ᱫᱚ ᱵᱟᱹᱱᱩᱜ ᱠᱚᱣᱟ, ᱱᱩᱜᱼᱩ ᱱᱩᱠᱩ ᱜᱮ ᱫᱟᱹᱭᱤ ᱫᱚ᱾ ᱚᱱᱟ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣ ᱠᱮᱜᱼᱟ᱾ ᱟᱨ ᱱᱚᱣᱟ ᱵᱷᱤᱰᱤᱭᱳ ᱧᱮᱞ ᱠᱟᱛᱮᱫ ᱟᱯᱮ ᱠᱚᱢᱮᱱᱴ ᱛᱟᱵᱚᱱ ᱯᱮ ᱱᱤᱦᱟᱹᱛᱤ, ᱤᱧ ᱚᱠᱟ ᱠᱟᱛᱷᱟᱧ ᱞᱟᱹᱭ ᱠᱮᱜᱼᱟ ᱚᱱᱟ ᱥᱟᱹᱨᱤ ᱥᱮ ᱟᱨ ᱚᱠᱚᱭ ᱠᱚ ᱱᱚᱣᱟ ᱵᱟᱠᱷᱨᱟ ᱟᱨᱦᱚᱸ ᱚᱠᱚᱭ ᱠᱚᱣᱟᱜ ᱦᱟᱛ ᱢᱮᱱᱟᱜ ᱠᱟᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾